ᱛᱟᱵᱚᱱᱟ, ᱱᱚᱰᱮ ᱧᱮᱞ ᱛᱟᱵᱚᱱ ᱯᱮ᱾ कौन है ये लोग? कहां से आते हैं ये? ᱜᱩᱦᱩᱢ ᱫᱤᱯᱤᱞ ᱨᱮᱱᱟᱜ ᱟᱥᱟᱨ, ᱡᱟᱦᱟᱸᱭ ᱜᱩᱦᱩᱢᱮ ᱫᱤᱯᱤᱞ ᱠᱮᱫᱟ ᱩᱱᱤ ᱢᱟᱛᱚ ᱦᱩᱭ ᱟᱫᱮ ᱜᱮᱭᱟ᱾ ᱟᱪᱪᱷᱟ᱾ ᱥᱟᱛᱷ ᱨᱮ ᱟᱵᱚᱣᱟᱜ ᱥᱟᱱᱛᱟᱞ ᱥᱳᱥᱟᱭᱴᱤ ᱟᱨ ᱥᱟᱱᱛᱟᱞᱤ ᱚᱰᱤᱭᱮᱱᱥ ᱴᱷᱮᱱ ᱪᱮᱫ ᱤᱢᱯᱮᱠᱴ ᱱᱚᱣᱟ ᱨᱮᱱᱟᱜ ᱯᱟᱲᱟᱣᱱᱟ, ᱚᱱᱟ ᱫᱮᱞᱟ ᱛᱮᱦᱮᱧ ᱱᱚᱣᱟ ᱵᱷᱤᱰᱤᱭᱳ ᱨᱮᱵᱚᱱ ᱧᱮᱞᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱥᱟᱱᱛᱷᱟᱞᱤ ᱨᱮ ᱚᱥᱳᱠ ᱴᱩᱰᱩ ᱡᱟᱦᱟᱸ ᱵᱷᱤᱰᱤᱭᱳ ᱩᱰᱩᱠ ᱠᱮᱫᱟ ᱜᱩᱦᱩᱢ ᱫᱤᱯᱤᱞ ᱥᱤᱨᱤᱡᱽ, ᱞᱟᱦᱟ ᱩᱰᱩᱠ ᱠᱮᱫᱟ ᱜᱩᱦᱩᱢ ᱫᱤᱯᱤᱞ, ᱩᱥᱠᱮ ᱵᱟᱫ ᱩᱰᱩᱠ ᱠᱮᱫᱟ ᱜᱩᱦᱩᱢ ᱫᱤᱯᱤᱞ 2, ᱟᱨ ᱱᱤᱛᱚᱜ ᱫᱚ ᱦᱮᱡ ᱠᱟᱱᱟ ᱜᱩᱦᱩᱢ ᱫᱤᱯᱤᱞ ᱨᱤᱴᱟᱨᱱ, ᱡᱟᱦᱟᱸ ᱟᱯᱮ ᱵᱟᱯᱮ ᱧᱮᱞ ᱠᱟᱜ ᱠᱷᱟᱱ ᱧᱮᱞ ᱯᱮ ᱪᱟᱞᱟᱣ ᱠᱟᱛᱮ᱾ ᱟᱨ ᱛᱚ ᱱᱤᱛᱚᱜ ᱵᱚᱱ ᱧᱮᱞᱟ ᱚᱱᱟ ᱨᱮᱱᱟᱜ ᱤᱢᱯᱮᱠᱴ ᱟᱵᱚᱨᱮᱱ ᱥᱟᱱᱛᱷᱟᱞᱤ ᱚᱰᱤᱭᱮᱱᱥ ᱴᱷᱮᱱ ᱪᱮᱫ ᱞᱮᱠᱟ ᱯᱟᱲᱟᱣ ᱠᱟᱱᱟ᱾ ᱛᱚ ᱯᱷᱟᱨᱥᱴ ᱨᱮ ᱢᱤᱫᱴᱮᱡ ᱵᱷᱤᱰᱤᱭᱳ ᱢᱮᱱᱟᱜᱼᱟ, ᱱᱚᱰᱮ ᱧᱮᱞ ᱯᱮ᱾ ᱠᱟᱢᱟᱞ ᱦᱮ ᱵᱷᱟᱭ, ᱧᱮᱞ ᱠᱮᱫᱟ ᱯᱮ? ᱛᱚ ᱱᱚᱣᱟ ᱤᱢᱯᱮᱠᱴ ᱯᱟᱲᱟᱣ ᱠᱟᱱᱟ ᱥᱟᱱᱛᱷᱟᱞᱤ ᱚᱰᱤᱭᱮᱱᱥ ᱴᱷᱮᱱ, ᱡᱟᱦᱟᱸ ᱫᱚ ᱱᱤᱛᱚᱜ ᱜᱤᱫᱽᱨᱟᱹ ᱠᱟᱱᱟ ᱢᱤᱫᱴᱮᱡ, ᱥᱠᱩᱞ ᱨᱮᱱ ᱡᱟᱦᱟᱸ ᱜᱤᱫᱽᱨᱟᱹ ᱠᱚ ᱦᱩᱭᱩᱜᱼᱟ ᱩᱱᱠᱩ ᱴᱷᱮᱱ ᱪᱮᱫ ᱤᱢᱯᱮᱠᱴ ᱯᱟᱲᱟᱣ ᱠᱟᱱᱟ ᱱᱚᱣᱟ ᱵᱷᱤᱰᱤᱭᱳ ᱨᱮᱱᱟᱜ, ᱪᱟᱦᱮ ᱱᱚᱣᱟ ᱚᱰᱤᱭᱳ ᱥᱚᱝ ᱨᱮᱱᱟᱜ, ᱚᱱᱟ ᱱᱚᱰᱮ ᱧᱮᱞ ᱛᱟᱵᱚᱱ ᱯᱮ᱾ ᱢᱚᱡᱟ ᱦᱮᱡ ᱮᱱᱟ᱾ ᱪᱚᱞᱚ ᱜᱟᱭᱤᱥ, ᱛᱚ ᱱᱚᱝᱠᱟ ᱜᱮ ᱠᱟᱛᱷᱟ ᱢᱮᱱᱟᱜᱼᱟ ᱠᱤ ᱥᱟᱱᱛᱷᱟᱞᱤ ᱨᱮ ᱵᱮᱥ ᱵᱮᱥ ᱟᱜᱟᱨ ᱜᱟᱱᱟ ᱩᱰᱩᱠᱚᱜ ᱠᱷᱟᱡ ᱚᱱᱟ ᱨᱮᱱᱟᱜ ᱤᱢᱯᱮᱠᱴ ᱦᱚᱸ ᱵᱮᱥ ᱜᱮ ᱯᱟᱲᱟᱜᱼᱟ, ᱟᱨ ᱟᱜᱟᱨ ᱱᱚᱝᱠᱟᱱᱟᱜ ᱜᱟᱱᱟ ᱩᱰᱩᱠᱚᱜ ᱠᱷᱟᱡ ᱛᱚ ᱱᱚᱝᱠᱟ ᱜᱮ ᱤᱢᱯᱮᱠᱴ ᱥᱟᱱᱛᱷᱟᱞᱤ ᱨᱮᱱ ᱚᱰᱤᱭᱮᱱᱥ ᱨᱮ ᱯᱟᱲᱟᱜᱼᱟ᱾ ᱛᱚ ᱡᱟᱦᱟᱸ ᱛᱤᱱᱟᱹᱜ ᱜᱮ ᱥᱟᱱᱛᱷᱟᱞᱤ ᱨᱮᱱ ᱞᱤᱨᱤᱥᱤᱥᱴ ᱢᱮᱱᱟᱜ ᱠᱚᱣᱟ, ᱥᱟᱛᱷ ᱨᱮ ᱥᱤᱝᱜᱟᱨ ᱢᱮᱱᱟᱜ ᱠᱚᱣᱟ ᱟᱨ ᱵᱷᱤᱰᱤᱭᱳ ᱠᱨᱤᱭᱮᱴᱟᱨ ᱢᱮᱱᱟᱜ ᱠᱚᱣᱟ, ᱛᱚ ᱩᱱᱠᱩ ᱴᱷᱮᱱ ᱱᱮᱦᱚᱨ ᱛᱟᱦᱮᱱᱟ ᱠᱤ ᱵᱮᱥ ᱵᱮᱥ ᱜᱟᱱᱟ ᱩᱰᱩᱠ ᱛᱟᱵᱚᱱ ᱯᱮ, ᱪᱮᱫᱟᱜ ᱥᱮ ᱱᱚᱣᱟ ᱨᱮᱱᱟᱜ ᱤᱢᱯᱮᱠᱴ ᱦᱚᱸ ᱟᱵᱚ ᱥᱟᱱᱛᱷᱟᱞᱤ ᱚᱰᱤᱭᱮᱱᱥ ᱴᱷᱮᱱ ᱵᱚᱦᱚᱛ ᱡᱟᱫᱟ ᱯᱟᱲᱟᱜ ᱠᱟᱱᱟ᱾ ᱛᱚ ᱱᱮᱠᱥᱴ ᱴᱟᱭᱤᱢ ᱠᱷᱚᱡ ᱵᱮᱥ ᱵᱮᱥ ᱜᱟᱱᱟ ᱩᱰᱩᱠ ᱛᱟᱵᱚᱱ ᱯᱮ, ᱠᱳᱥᱤᱥ ᱛᱟᱵᱚᱱ ᱯᱮ, ᱪᱮᱫᱟᱜ ᱥᱮ ᱟᱵᱚᱣᱟᱜ ᱥᱟᱱᱛᱷᱟᱞ ᱥᱳᱥᱟᱭᱴᱤ ᱟᱯᱮ ᱴᱷᱮᱱ ᱰᱤᱯᱮᱱᱰ ᱮᱫᱟ, ᱪᱮᱫᱟᱜ ᱥᱮ ᱟᱯᱮ ᱫᱚ ᱢᱤᱫᱴᱮᱡ ᱨᱳᱞ ᱢᱚᱰᱮᱞ ᱠᱟᱱᱟ ᱯᱮ ᱥᱟᱱᱛᱷᱟᱞᱤ ᱨᱮ᱾ ᱥᱳ ᱱᱚᱝᱠᱟᱱᱟᱜ ᱜᱟᱱᱟ ᱟᱞᱚᱯᱮ ᱩᱰᱩᱠ ᱛᱟᱵᱚᱱᱟ, ᱵᱮᱥ ᱵᱮᱥ ᱜᱟᱱᱟ ᱩᱰᱩᱠ ᱛᱟᱵᱚᱱ ᱯᱮ᱾ ᱥᱟᱱᱛᱷᱟᱞᱤ ᱨᱮ ᱱᱤᱛ ᱦᱚᱸ ᱵᱮᱥ ᱵᱮᱥ ᱜᱟᱱᱟ ᱩᱰᱩᱠ ᱠᱟᱱᱟ, ᱨᱳᱢᱤᱭᱳ ᱵᱟᱥᱠᱮᱭᱟᱜ ᱵᱚᱦᱩᱛ ᱟᱪᱪᱷᱟ ᱟᱪᱪᱷᱟ ᱜᱟᱱᱟ ᱦᱮᱡ ᱠᱟᱱᱟ, ᱟᱸᱡᱚᱢ ᱞᱟᱭᱤᱠ ᱜᱟᱱᱟ ᱢᱮᱱᱟᱜᱼᱟ, ᱵᱚᱦᱩᱛ ᱦᱤ ᱵᱮᱦᱛᱨᱤᱱ ᱜᱟᱱᱟ ᱦᱮᱱᱟᱜᱼᱟ ᱡᱟᱦᱟᱸ ᱤᱧ ᱵᱚᱦᱩᱛ ᱯᱟᱨᱥᱚᱱᱟᱞᱤᱧ ᱠᱩᱥᱤ ᱟᱠᱟᱣᱫᱟ᱾ ᱛᱚ ᱜᱟᱭᱤᱥ, ᱛᱮᱦᱮᱧᱟᱜ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱨᱮ ᱡᱟᱹᱨᱩᱲ ᱯᱮ ᱞᱟᱹᱭ ᱛᱟᱵᱚᱱᱟ᱾